ᱠᱟᱹᱴᱤᱡ ᱱᱤᱛ ᱫᱚ ᱥᱚᱨᱱᱚ ᱨᱮᱠᱷᱟ ᱜᱟᱰᱟ ᱵᱟᱠᱷᱨᱟ ᱠᱟᱹᱴᱤᱡ ᱵᱚᱱ ᱜᱚᱞᱯᱷᱚᱜᱼᱟ᱾ ᱢᱟᱱᱮ ᱡᱟᱦᱟᱸ ᱛᱤᱱᱟᱹᱜ ᱤᱧᱟᱹᱜ, ᱦᱮᱞᱳ ᱜᱟᱛᱮ ᱥᱟᱱᱟᱢ ᱠᱚ ᱡᱚᱦᱟᱨ ᱜᱮ ᱟᱨ ᱢᱤᱫᱴᱟᱝ ᱵᱞᱚᱜ ᱵᱷᱤᱰᱤᱭᱳ ᱨᱮ᱾ ᱛᱮᱦᱮᱧ ᱫᱚ ᱪᱟᱞᱟᱜ ᱦᱩᱭᱩᱜ ᱠᱟᱱᱟ ᱥᱟᱯᱟᱨᱚᱢ ᱥᱮᱱ ᱜᱮ, ᱚᱱᱛᱮ ᱨᱮᱜᱮ ᱱᱤᱛᱚᱜ ᱠᱤᱪᱷᱩ ᱫᱤᱱ ᱰᱤᱭᱩᱴᱤ ᱞᱟᱜᱟᱣ ᱠᱟᱱᱟ᱾ ᱟᱨ ᱠᱟᱹᱴᱤᱡ ᱨᱟᱵᱟᱝ ᱠᱟᱱᱟ, ᱚᱱᱟᱛᱮ ᱱᱚᱜᱼᱚᱭ ᱥᱟᱱᱨᱩᱯ ᱴᱟᱜ ᱠᱷᱩᱞᱟᱹ ᱠᱟᱛᱮ ᱜᱮ ᱠᱟᱹᱴᱤᱡ ᱪᱟᱞᱟᱜ ᱦᱩᱭᱩᱜ ᱠᱟᱱᱟ, ᱠᱟᱹᱴᱤᱡ ᱜᱚᱨᱚᱢ ᱧᱟᱢᱚᱜ ᱠᱟᱱᱟ᱾ ᱱᱚᱜᱼᱚᱭ ᱪᱟᱴᱟᱭ ᱠᱚ ᱦᱟᱛᱟᱣ ᱵᱟᱲᱟ ᱦᱩᱭᱱᱟ ᱪᱳᱣᱠᱟ ᱵᱟᱡᱟᱨ ᱨᱮ, ᱟᱨ ᱱᱤᱛᱚᱜ ᱫᱚ ᱚᱰᱚᱝ ᱦᱩᱭ ᱠᱟᱱᱟ᱾ ᱚᱱᱛᱮ ᱨᱮᱜᱮ ᱱᱤᱛᱚᱜ ᱠᱤᱪᱷᱩ ᱫᱤᱱ ᱫᱚ ᱰᱤᱭᱩᱴᱤ ᱞᱟᱜᱟᱣ ᱠᱟᱱᱟ ᱥᱟᱯᱟᱨᱚᱢ ᱥᱮᱱ ᱨᱮᱜᱮ᱾ ᱟᱨ ᱥᱟᱯᱟᱨᱚᱢ ᱵᱩᱨᱩ ᱥᱮᱱ ᱨᱮ, ᱚᱱᱛᱮ ᱛᱤᱨᱩᱞᱰᱤ ᱵᱩᱨᱩ ᱥᱮᱱ ᱨᱮ ᱯᱩᱨᱟᱹ ᱦᱟᱹᱛᱤ ᱠᱚ ᱦᱮᱡ ᱟᱠᱟᱱᱟ, 14 ᱴᱤ ᱦᱟᱹᱛᱤ ᱠᱚ ᱦᱮᱡ ᱟᱠᱟᱱᱟ ᱱᱤᱭᱟᱹ ᱵᱟᱨ᱾ ᱧᱮᱞ ᱟᱵᱚᱱ, ᱵᱷᱮᱸᱴ ᱠᱚᱫᱚ ᱟᱞᱚ ᱦᱩᱭᱩᱜ ᱢᱟ᱾ ᱪᱚᱞᱚ ᱛᱚᱵᱮ᱾ ᱫᱟᱠᱟ ᱡᱚᱢ ᱦᱩᱭᱩᱜᱼᱟ ᱢᱟᱲᱟᱝ, ᱩᱥᱠᱮ ᱵᱟᱫ ᱪᱟᱞᱟᱜ ᱦᱩᱭᱩᱜᱼᱟ᱾ ᱠᱟᱹᱴᱤᱡ ᱚᱰᱚᱝ ᱦᱩᱭᱮᱱ ᱜᱮᱭᱟ ᱞᱮᱴ ᱠᱚᱛᱮ ᱜᱮ, 9:10 ᱵᱟᱡᱮ ᱞᱮᱠᱟᱧ ᱦᱮᱡ ᱞᱮᱱ ᱛᱟᱦᱮᱸᱫ, ᱯᱷᱤᱨ 11 ᱵᱟᱡᱮ ᱞᱮᱠᱟ ᱚᱸᱰᱮ ᱠᱷᱚᱱ ᱞᱤᱧ ᱚᱰᱚᱝ ᱠᱟᱱᱟ᱾ ᱛᱟᱦᱞᱮ ᱥᱮᱴᱮᱨ ᱮᱱᱟ ᱱᱚᱰᱮ ᱦᱳᱴᱮᱞ ᱨᱮ, ᱢᱟᱲᱟᱝ ᱡᱚᱢ ᱞᱮᱜᱮ ᱞᱤᱧ, ᱩᱥᱠᱮ ᱵᱟᱫ ᱪᱟᱞᱟᱜ ᱦᱩᱭᱩᱜᱼᱟ ᱱᱟᱦᱟᱜ ᱚᱱᱛᱮ᱾ ᱚᱱᱟ ᱦᱳᱴᱮᱞ ᱢᱮᱱᱟᱜᱼᱟ ᱚᱱᱟ ᱨᱳᱰ ᱨᱮ, ᱚᱱᱟ ᱨᱳᱰ ᱴᱟᱜ ᱜᱮ ᱞᱩᱜᱩᱵᱩᱨᱩ ᱪᱟᱞᱟᱜᱼᱟ, ᱱᱚᱛᱮ ᱥᱤᱫᱷᱟᱹ ᱞᱩᱜᱩᱵᱩᱨᱩ᱾ ᱪᱚᱞᱚ ᱛᱚᱵᱮ ᱡᱚᱢ ᱞᱮᱜᱮ ᱵᱚᱱ᱾ ᱠᱟᱹᱴᱤᱡ ᱱᱤᱛ ᱫᱚ ᱥᱚᱨᱱᱚ ᱨᱮᱠᱷᱟ ᱜᱟᱰᱟ ᱵᱟᱠᱷᱨᱟ ᱠᱟᱹᱴᱤᱡ ᱵᱚᱱ ᱜᱚᱞᱯᱷᱚᱜᱼᱟ᱾ ᱢᱟᱱᱮ ᱡᱟᱦᱟᱸ ᱛᱤᱱᱟᱹᱜ ᱤᱧᱟᱹᱜ ᱡᱟᱱᱠᱟᱨᱤ ᱢᱮᱱᱟᱜᱼᱟ ᱠᱟᱹᱴᱤᱡ ᱥᱮᱭᱟᱨ ᱥᱟᱱᱟᱧ ᱠᱟᱱᱟ ᱟᱯᱮ ᱠᱚ ᱥᱟᱶ᱾ ᱱᱚᱣᱟ ᱥᱚᱨᱱᱚ ᱨᱮᱠᱷᱟ ᱱᱚᱫᱤ ᱫᱚ ᱨᱟᱸᱪᱤ ᱱᱟᱜᱽᱨᱤ ᱟᱹᱛᱩ ᱠᱚ ᱢᱮᱛᱟᱜᱼᱟ᱾ ᱱᱟᱜᱽᱨᱤ ᱟᱹᱛᱩ ᱠᱷᱚᱱ ᱥᱤᱨᱡᱟᱹᱣ ᱟᱠᱟᱱᱟ ᱢᱤᱫᱴᱟᱝ ᱰᱟᱹᱰᱤ ᱠᱷᱚᱱ, ᱟᱨ ᱢᱤᱫᱴᱟᱝ ᱰᱟᱹᱰᱤ ᱠᱷᱚᱱ ᱚᱰᱚᱝ ᱠᱟᱛᱮ ᱱᱚᱣᱟ ᱥᱚᱨᱱᱚ ᱨᱮᱠᱷᱟ ᱱᱚᱫᱤ ᱨᱮᱱᱟᱜ ᱞᱟᱜᱽᱵᱷᱟᱜᱽ 450 ᱠᱤᱞᱳᱢᱤᱴᱟᱨ ᱞᱟᱢᱵᱟ ᱱᱚᱫᱤ ᱵᱟᱦᱟᱜ ᱠᱟᱱᱟ, ᱢᱟᱱᱮ ᱞᱤᱸᱜᱤᱱ ᱠᱟᱱᱟ᱾ ᱢᱟᱱᱮ ᱵᱩᱡᱽ ᱫᱟᱲᱮᱭᱟᱜ ᱠᱟᱱ ᱜᱮᱭᱟ ᱯᱮ ᱛᱤᱱᱟᱹᱜ ᱥᱮᱬᱟ ᱱᱚᱣᱟ ᱜᱟᱰᱟ ᱠᱟᱱᱟ, ᱥᱚᱨᱱᱚ ᱨᱮᱠᱷᱟ ᱜᱟᱰᱟ᱾ ᱟᱨ ᱥᱚᱨᱱᱚ ᱨᱮᱠᱷᱟ ᱜᱟᱰᱟ ᱫᱚ ᱪᱮᱫ ᱠᱚ ᱧᱩᱛᱩᱢ ᱟᱠᱟᱫᱼᱟ? ᱱᱚᱣᱟ ᱜᱟᱰᱟ ᱨᱮᱫᱚ ᱥᱚᱱᱟ ᱧᱟᱢᱚᱜᱼᱟ᱾ ᱢᱟᱱᱮ ᱱᱤᱝᱠᱟᱹ ᱚᱱᱠᱟ ᱥᱚᱦᱚᱡ ᱛᱮᱫᱚ ᱵᱟᱝ ᱧᱟᱢᱚᱜᱼᱟ, ᱠᱟᱹᱴᱤᱡ ᱠᱚᱥᱴᱚ ᱦᱩᱭᱩᱜᱼᱟ ᱵᱚᱦᱩᱛ᱾ ᱚᱱᱟ ᱨᱟᱸᱪᱤ ᱠᱚᱨᱮ ᱢᱮᱱᱟᱜ ᱠᱚᱣᱟ ᱦᱚᱲ ᱠᱚ, ᱚᱱᱟ ᱠᱚᱨᱮ ᱨᱟᱸᱪᱤ ᱟᱨ ᱟᱞᱮ ᱱᱚᱛᱮ ᱪᱟᱱᱰᱤᱞ ᱮᱨᱤᱭᱟ ᱥᱮᱱ ᱦᱚᱸ ᱠᱟᱹᱴᱤᱡ ᱢᱮᱱᱟᱜ ᱠᱚᱣᱟ ᱞᱟᱛᱟᱨ ᱥᱮᱱ, ᱢᱟᱱᱮ ᱜᱟᱢᱦᱟᱨᱤᱭᱟ ᱮᱨᱤᱭᱟ ᱠᱚᱨᱮ᱾ ᱚᱱᱟ ᱩᱱᱠᱩᱣᱟᱜ ᱫᱚ ᱠᱟᱹᱢᱤ ᱜᱮ ᱠᱟᱱᱟ ᱡᱮ ᱚᱱᱟ ᱥᱚᱱᱟ ᱵᱟᱪᱷᱟ ᱠᱟᱛᱮ ᱩᱱᱠᱩ ᱫᱤᱱ ᱠᱚ ᱠᱷᱟᱸᱰᱟᱭᱟ, ᱢᱟᱱᱮ ᱡᱚᱢ ᱧᱩ ᱞᱟᱹᱜᱤᱫ ᱯᱚᱭᱥᱟ ᱠᱚ ᱟᱨᱡᱟᱣᱟ, ᱚᱱᱠᱟ ᱠᱟᱹᱢᱤ ᱜᱮ ᱠᱟᱱ ᱛᱟᱠᱚᱣᱟ ᱩᱱᱠᱩᱣᱟᱜ ᱫᱚ᱾ ᱛᱚ ᱱᱚᱜᱼᱚ ᱱᱚᱝᱠᱟ ᱥᱚᱵᱚᱨᱱᱟᱠᱷᱟ ᱜᱟᱰᱟ ᱨᱮᱱᱟᱜ ᱦᱤᱥᱴᱨᱤ᱾ ᱟᱨ ᱱᱚᱣᱟ ᱜᱟᱰᱟ ᱫᱚ ᱡᱷᱟᱲᱠᱷᱚᱸᱰ ᱠᱷᱚᱱ ᱥᱴᱟᱨᱴ ᱠᱟᱛᱮ ᱯᱚᱥᱪᱤᱢ ᱵᱟᱝᱜᱟᱞ, ᱳᱰᱤᱥᱟ ᱠᱷᱚᱱ ᱞᱤᱸᱜᱤ ᱞᱤᱸᱜᱤ ᱛᱮ ᱪᱟᱞᱟᱣ ᱠᱟᱛᱮ ᱵᱟᱝᱜᱟᱞ ᱠᱤ ᱠᱷᱟᱹᱲᱤ ᱫᱷᱟᱹᱵᱤᱡ ᱪᱟᱞᱟᱣ ᱟᱠᱟᱱᱟ᱾ ᱛᱚ ᱱᱩᱱᱟᱹᱜ ᱥᱮᱬᱟ ᱱᱚᱣᱟ ᱜᱟᱰᱟ᱾ ᱥᱚᱵᱚᱨᱱᱟᱠᱷᱟ ᱜᱟᱰᱟ ᱫᱚ ᱢᱚᱦᱟᱵᱷᱟᱨᱚᱛ ᱡᱟᱦᱟᱸ ᱛᱤᱥ ᱠᱷᱚᱱ ᱠᱚ ᱞᱟᱹᱲᱦᱟᱹᱭ ᱟᱠᱟᱫᱼᱟ, ᱢᱟᱱᱮ ᱦᱟᱱᱮ ᱛᱤᱥ ᱥᱮᱫᱟᱭ ᱨᱮᱱᱟᱜ ᱜᱟᱰᱟ ᱠᱟᱱᱟ ᱱᱚᱣᱟ᱾ ᱢᱚᱦᱟᱵᱷᱟᱨᱚᱛ ᱠᱟᱞ ᱠᱷᱚᱱ ᱱᱤᱛ ᱫᱷᱟᱹᱵᱤᱡ ᱞᱤᱸᱜᱤᱱ ᱠᱟᱱ ᱜᱮᱭᱟ, ᱚᱱᱟ ᱰᱟᱹᱰᱤ ᱠᱷᱚᱱ᱾ ᱛᱚ ᱱᱚᱝᱠᱟ ᱡᱟᱱᱠᱟᱨᱤ ᱠᱩᱥᱤᱭᱟᱜ ᱯᱮ ᱠᱷᱟᱱ ᱠᱟᱹᱴᱤᱡ ᱞᱟᱭᱤᱠ ᱟᱯᱮ ᱵᱷᱤᱰᱤᱭᱳ ᱴᱟᱜ᱾ ᱡᱟᱦᱟᱸ ᱛᱤᱱᱟᱹᱜ ᱤᱧᱟᱹᱜ ᱡᱟᱱᱠᱟᱨᱤ ᱠᱟᱹᱴᱤᱡ ᱦᱟᱱᱛᱮ ᱱᱟᱛᱮ ᱠᱷᱚᱱ ᱯᱟᱱᱛᱮ ᱠᱟᱛᱮ ᱤᱧ ᱧᱟᱢ ᱟᱠᱟᱫ ᱟᱨ ᱟᱯᱮ ᱠᱚᱴᱷᱮᱱᱤᱧ ᱥᱚᱫᱚᱨᱮᱜᱼᱟ᱾ ᱴᱷᱤᱠ ᱜᱮᱭᱟ, ᱛᱚᱵᱮ ᱡᱟᱱᱠᱟᱨᱤ ᱯᱮ ᱠᱩᱥᱤᱭᱟᱜ ᱠᱷᱟᱱ ᱠᱟᱹᱴᱤᱡ ᱞᱟᱭᱤᱠ ᱟᱯᱮ᱾ ᱢᱟ ᱮᱱᱠᱷᱟᱱ᱾